ᱥᱟᱹᱜᱩᱱ ᱡᱚᱦᱟᱨ᱾ ᱥᱟᱱᱟᱢ ᱠᱚᱜᱮ ᱥᱟᱹᱜᱩᱱ ᱡᱚᱦᱟᱨ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱛᱮ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱟᱞᱤᱧ ᱥᱟᱱᱟᱢ ᱠᱚ ᱱᱚᱣᱟ ᱫᱷᱩᱲᱤ ᱫᱷᱟᱹᱨᱛᱤ ᱪᱮᱛᱟᱱ ᱨᱮ, ᱞᱤᱞ ᱥᱮᱨᱢᱟ ᱞᱟᱛᱟᱨ ᱨᱮ ᱱᱟᱯᱟᱭ ᱨᱮᱜᱮ ᱢᱮᱱᱟᱜ ᱵᱚᱱᱟ ᱢᱮᱱᱛᱮ, ᱟᱨ ᱱᱟᱯᱟᱭ ᱨᱮᱜᱮ ᱵᱚᱱ ᱛᱟᱦᱮᱱ ᱢᱟ ᱡᱚᱛᱚ ᱦᱚᱲ ᱜᱮ᱾ ᱟᱨ ᱜᱚᱢᱠᱮ ᱠᱚ, ᱱᱤᱛᱚᱝ ᱢᱟ ᱱᱟᱦᱟᱜ ᱪᱟᱹᱞᱩ ᱟᱠᱟᱱ ᱛᱟᱵᱚᱱᱟ ᱢᱟᱜ ᱢᱚᱬᱮ ᱢᱟᱨᱟᱝ ᱫᱚᱥᱚᱱ᱾ ᱜᱟᱯᱟ ᱠᱚᱨᱮ ᱠᱷᱚᱱ ᱱᱟᱦᱟᱜ ᱥᱟᱹᱨᱫᱤᱜᱼᱟ, ᱰᱤᱥᱮᱢᱵᱚᱨ 15 ᱛᱟᱹᱨᱤᱠᱷ ᱦᱟᱹᱨᱤᱡ᱾ 15 ᱥᱮᱫ ᱫᱚ ᱩᱱᱟᱹᱜ ᱫᱚ ᱵᱟᱝᱟ ᱱᱟᱦᱟᱜ, 12 ᱥᱮᱫ ᱠᱚᱨᱮ ᱱᱟᱦᱟᱜ ᱢᱩᱪᱟᱹᱫᱚᱜᱼᱟ᱾ ᱛᱚ ᱱᱤᱛᱚᱝ ᱱᱟᱦᱟᱜ ᱱᱚᱣᱟ ᱢᱟᱜ ᱢᱚᱬᱮ ᱢᱟᱨᱟᱝ ᱫᱚᱥᱚᱱ ᱯᱟᱨᱟᱵᱽ ᱜᱟᱯᱟ ᱠᱷᱚᱱ ᱱᱟᱦᱟᱜ ᱡᱟᱭᱜᱟ ᱡᱟᱭᱜᱟ ᱨᱮ ᱜᱟᱯᱟ ᱠᱷᱚᱱ ᱮᱦᱚᱵ ᱠᱟᱱᱟ᱾ ᱚᱠᱟ ᱟᱹᱛᱩ ᱠᱚᱨᱮ ᱪᱚᱝ ᱜᱟᱯᱟ ᱠᱚᱨᱮ ᱠᱷᱚᱱ ᱱᱟᱦᱟᱜ ᱠᱚ ᱪᱟᱹᱞᱩᱭᱮᱫᱼᱟ ᱠᱚ᱾ ᱛᱚ ᱵᱤᱥᱛᱤ ᱫᱚ 1 ᱛᱟᱹᱨᱤᱠᱷ, 3 ᱛᱟᱹᱨᱤᱠᱷ ᱟᱨ 5 ᱛᱟᱹᱨᱤᱠᱷ ᱵᱤᱥᱛᱤ ᱠᱚ ᱫᱚᱥᱚᱱᱚᱜ ᱠᱟᱱᱟ, ᱢᱟᱜ ᱢᱚᱬᱮ ᱢᱟᱨᱟᱝ ᱫᱚᱥᱚᱱ ᱱᱟᱦᱟᱜ, ᱡᱟᱦᱟᱸ ᱫᱚᱵᱚᱱ ᱢᱮᱱᱟ ᱡᱟᱦᱮᱨ ᱰᱟᱹᱝᱨᱤ᱾ ᱟᱹᱰᱤ ᱠᱚᱢ ᱦᱚᱲ ᱜᱮ ᱡᱟᱦᱮᱨ ᱰᱟᱹᱝᱨᱤ ᱫᱚᱠᱚ ᱢᱮᱱᱟ᱾ ᱩᱱᱫᱤᱱ ᱫᱷᱟᱨᱟ ᱫᱚ ᱛᱟᱦᱮᱱ ᱡᱟᱦᱮᱨ ᱰᱟᱹᱝᱨᱤ ᱡᱟᱹᱥᱛᱤ ᱵᱚᱱ ᱢᱮᱱ ᱛᱟᱦᱮᱱᱟ, ᱦᱳᱭ᱾ ᱫᱚᱥᱚᱱ ᱠᱷᱟᱱ ᱫᱚ ᱦᱟᱱᱟ ᱟᱸᱡᱚᱢ ᱵᱟᱲᱟ ᱟᱠᱟᱫ, ᱦᱳᱭ, ᱦᱳᱭ᱾ ᱵᱟᱦᱟ ᱫᱚᱥᱚᱱ ᱱᱟᱦᱟᱜ ᱡᱟᱦᱟᱸ᱾ ᱚᱱᱮ ᱚᱱᱟ ᱟᱨ ᱱᱚᱣᱟ ᱡᱟᱦᱟᱸ ᱢᱟᱨᱟᱝ ᱫᱚᱥᱚᱱ ᱵᱚᱱ ᱢᱮᱱᱮᱫᱼᱟ, ᱱᱚᱣᱟ ᱫᱚ ᱡᱟᱦᱮᱨ ᱰᱟᱹᱝᱨᱤ᱾ ᱟᱨ ᱪᱮᱫ ᱞᱮᱠᱟᱨᱮ ᱱᱚᱣᱟ ᱱᱟᱦᱟᱜ ᱢᱟᱨᱟᱝ ᱫᱚᱥᱚᱱ ᱮᱱᱟ ᱪᱮ ᱚᱸᱰᱮ ᱠᱷᱚᱱᱟᱜ, ᱦᱳᱭ᱾ ᱚᱱᱟ ᱫᱚ ᱱᱟᱦᱟᱜ ᱱᱚᱣᱟ ᱫᱚᱥᱚᱱ ᱱᱟᱦᱟᱜ, ᱫᱚᱥᱚᱱ ᱫᱚ ᱮᱠᱪᱩᱭᱮᱞᱤ ᱡᱟᱦᱮᱨ ᱰᱟᱹᱝᱨᱤ ᱱᱟᱦᱟᱜ᱾ ᱟᱫᱚ ᱚᱠᱟ ᱠᱚᱨᱮ ᱪᱚᱝ ᱰᱟᱹᱝᱨᱤ ᱫᱚ ᱵᱟᱠᱚ ᱵᱚᱸᱜᱟ ᱠᱚᱣᱟ, ᱚᱱᱟ ᱦᱤᱥᱟᱹᱵ ᱛᱮ ᱱᱟᱦᱟᱜ ᱠᱚ ᱫᱚᱥᱚᱱ ᱠᱟᱫᱟ ᱠᱚ, ᱢᱟᱜ ᱢᱚᱬᱮ ᱢᱟᱨᱟᱝ ᱫᱚᱥᱚᱱ ᱠᱟᱫᱟ ᱠᱚ᱾ ᱡᱟᱦᱮᱨ ᱰᱟᱹᱝᱨᱤ ᱡᱚᱦᱚᱜ ᱦᱚᱸ ᱢᱮᱨᱚᱢ ᱠᱚ ᱵᱚᱸᱜᱟ ᱠᱚᱣᱟ ᱥᱮ ᱪᱮᱫ? ᱢᱮᱨᱚᱢ ᱠᱚ ᱪᱮ ᱪᱤᱞᱤ ᱠᱚ ᱵᱚᱸᱜᱟ ᱠᱚᱣᱟ, ᱵᱟᱵᱚᱱ ᱵᱟᱲᱟᱭ ᱟᱠᱟᱫᱼᱟ᱾ ᱛᱚ ᱮᱠᱪᱩᱭᱮᱞᱤ ᱱᱚᱣᱟ ᱫᱚ ᱰᱟᱹᱝᱨᱤ ᱠᱚ ᱵᱚᱸᱜᱟ ᱠᱚᱣᱟ᱾ ᱟᱨ ᱟᱵᱚ ᱱᱟᱦᱟᱜ ᱡᱟᱦᱟᱸ ᱵᱟᱢᱚᱱᱜᱷᱟᱴᱤ ᱮᱨᱤᱭᱟ ᱨᱮᱫᱚ ᱯᱨᱟᱭ ᱰᱟᱹᱝᱨᱤ ᱜᱮᱠᱚ ᱵᱚᱸᱜᱟ ᱠᱚᱣᱟ᱾ ᱟᱨ ᱱᱟᱛᱮ ᱵᱟᱨᱤᱯᱚᱫᱟ ᱥᱟᱭᱤᱰ ᱨᱮ ᱚᱱᱛᱮ ᱫᱚᱠᱚ ᱵᱚᱛᱚᱨ ᱟᱠᱟᱱᱟ ᱠᱚ ᱯᱩᱨᱟᱹ᱾ ᱡᱟᱦᱟᱱᱟᱜ ᱩᱱᱠᱩ ᱵᱚᱡᱽᱨᱚᱝ ᱵᱟᱞᱤ ᱠᱚ ᱪᱮ ᱪᱤᱞᱤ ᱜᱳ ᱨᱚᱠᱠᱷᱚᱠ ᱠᱚ ᱢᱮᱱᱟᱜ ᱠᱚᱣᱟ, ᱥᱟᱵ ᱦᱚᱪᱚᱜ ᱠᱟᱱᱟ ᱠᱚ᱾ ᱛᱚ ᱚᱱᱟ ᱵᱚᱛᱚᱨ ᱠᱚᱛᱮ ᱦᱚᱸ ᱯᱟᱞᱮᱱᱚᱜ ᱠᱚ ᱧᱩᱛᱩᱢ ᱟᱠᱟᱫᱼᱟ ᱢᱟᱜ ᱢᱚᱬᱮ ᱢᱟᱨᱟᱝ ᱫᱚᱥᱚᱱ᱾ ᱟᱪᱪᱷᱟ, ᱦᱟᱱᱟ ᱡᱟᱦᱮᱨ ᱰᱟᱹᱝᱨᱤ ᱧᱩᱛᱩᱢ ᱠᱷᱟᱱ ᱢᱟ᱾ ᱵᱟᱝᱠᱷᱟᱱ ᱯᱩᱨᱟᱹ ᱯᱩᱞᱤᱥ ᱠᱚ ᱥᱟᱵ ᱠᱟᱛᱮ ᱠᱚ ᱪᱟᱞᱟᱜ ᱠᱟᱱᱟ ᱥᱮ᱾ ᱚᱱᱛᱮ ᱫᱚ ᱯᱩᱨᱟᱹ ᱠᱚ ᱵᱚᱛᱚᱨ ᱩᱛᱟᱹᱨ ᱟᱠᱟᱱᱟ᱾ ᱟᱵᱚ ᱥᱮᱫ ᱡᱟᱦᱟᱸ ᱞᱮᱠᱟ ᱱᱤᱭᱟᱹ ᱫᱷᱟᱣ ᱦᱩᱭᱮᱱᱟ, ᱫᱚᱥᱨᱟ ᱵᱟᱥᱠᱮ ᱞᱚᱠᱷᱢᱤ ᱯᱩᱡᱟ ᱫᱤᱱ ᱨᱮ ᱡᱟᱦᱮᱨ ᱰᱟᱹᱝᱨᱤ ᱦᱩᱭᱮᱱᱟ ᱚᱠᱟᱨᱮ ᱢᱟᱥᱮ? ᱚᱠᱟᱨᱮ? ᱵᱟᱹᱧ ᱩᱭᱦᱟᱹᱨᱮᱜᱼᱟ᱾ ᱪᱟᱞᱟᱣ ᱞᱮᱱᱟ ᱚᱸᱰᱮ, ᱵᱷᱤᱰᱤᱭᱳ ᱠᱚᱢ ᱵᱮᱱᱟᱣ ᱠᱮᱜᱼᱟ, ᱵᱟᱭ ᱩᱭᱦᱟᱹᱨᱮᱜᱼᱟ᱾ ᱨᱚᱢᱦᱟᱯᱟᱹᱲᱤ ᱨᱮ᱾ ᱦᱮᱸ, ᱦᱮᱸ, ᱦᱮᱸ᱾ ᱨᱚᱢᱦᱟᱯᱟᱹᱲᱤ ᱨᱮ, ᱡᱟᱢᱫᱟ ᱵᱞᱚᱠ ᱨᱚᱢᱦᱟᱯᱟᱹᱲᱤ ᱨᱮ᱾ ᱚᱸᱰᱮ ᱪᱷᱟᱹᱛᱤᱠ ᱢᱮᱱᱟᱜ ᱠᱚᱣᱟ ᱟᱨ ᱥᱟᱱᱛᱟᱲ ᱦᱚᱸ ᱢᱮᱱᱟᱜ ᱠᱚᱣᱟ᱾ ᱪᱷᱟᱹᱛᱤᱠ ᱠᱚ ᱤᱱᱟᱹ ᱦᱤᱞᱳᱜ ᱜᱮ ᱞᱚᱠᱷᱢᱤ ᱯᱩᱡᱟᱹᱭᱮᱫᱼᱟ ᱠᱚ, ᱟᱹᱰᱤ ᱥᱮᱬᱟ ᱢᱩᱨᱛᱤ ᱠᱚ ᱵᱮᱱᱟᱣ ᱟᱠᱟᱫᱮᱭᱟ᱾ ᱚᱱᱟ ᱪᱷᱚᱠᱚ ᱴᱷᱮᱱ᱾ ᱥᱠᱩᱞ ᱥᱩᱨ ᱨᱮ, ᱚᱱᱟ ᱪᱷᱚᱠᱚ ᱨᱮᱠᱚ ᱞᱚᱠᱷᱢᱤ ᱯᱩᱡᱟᱹᱭᱮᱫᱼᱟ᱾ ᱤᱱᱟᱹ ᱥᱮᱢ ᱰᱮ ᱨᱮᱜᱮ, ᱤᱱᱟᱹ ᱦᱤᱞᱳᱜ ᱜᱮ ᱥᱟᱱᱛᱟᱲ ᱫᱚᱠᱚ ᱰᱟᱹᱝᱨᱤ ᱠᱚ ᱵᱚᱸᱜᱟᱭᱮᱫ ᱠᱚᱣᱟ, ᱡᱟᱦᱮᱨ ᱰᱟᱹᱝᱨᱤ ᱠᱟᱱᱟ ᱠᱚ᱾ ᱠᱤᱱᱛᱩ ᱪᱷᱟᱹᱛᱤᱠ ᱠᱚ ᱪᱮᱫ ᱦᱚᱸ ᱵᱟᱠᱚ ᱚᱵᱡᱮᱠᱥᱚᱱ ᱞᱮᱜᱼᱟ᱾ ᱢᱟᱱᱮ ᱵᱷᱟᱭᱪᱟᱨᱟ ᱦᱤᱥᱟᱹᱵ ᱛᱮ ᱢᱮᱱᱟᱜ ᱠᱚᱣᱟ, ᱯᱚᱴᱟᱣ ᱢᱮᱱᱟᱜ ᱠᱚᱣᱟ᱾ ᱦᱳᱭ, ᱢᱤᱫ ᱡᱟᱦᱟᱸ ᱴᱷᱮᱱ ᱞᱮᱠᱟ ᱢᱮᱱᱟᱜ ᱮᱴᱟᱜ ᱠᱚ ᱠᱚᱨᱮ ᱨᱮᱦᱚᱸ, ᱫᱚ ᱫᱚᱝᱜᱟ ᱦᱩᱭ ᱩᱛᱟᱹᱨᱚᱜ ᱠᱟᱱᱟ᱾ ᱢᱟᱱᱮ ᱡᱟᱦᱟᱸ ᱠᱚ ᱢᱮᱛᱟᱜ ᱠᱟᱱᱟ ᱜᱳᱥᱴᱤ ᱥᱚᱝᱜᱷᱚᱨᱥᱚ᱾ ᱡᱟᱦᱮᱨ ᱠᱚ ᱦᱟᱹᱴᱤᱧᱮᱜᱼᱟ᱾ ᱚᱱᱠᱟ ᱦᱩᱭᱩᱜ ᱠᱟᱱᱟ, ᱠᱤᱱᱛᱩ ᱚᱸᱰᱮ ᱫᱚ ᱚᱱᱠᱟ ᱫᱚ ᱵᱟᱭ ᱦᱩᱭ ᱞᱮᱱᱟ᱾ ᱯᱩᱨᱟᱹ ᱟᱠᱚ ᱠᱚ ᱞᱚᱠᱷᱢᱤ ᱯᱩᱡᱟᱹᱭᱟ ᱟᱠᱚ, ᱟᱠᱚᱣᱟᱜ ᱞᱮᱠᱟ ᱯᱩᱨᱟᱹ ᱫᱷᱩᱢᱫᱷᱟᱢ᱾ ᱟᱠᱚ ᱦᱚᱸᱠᱚ ᱢᱟᱱᱮ ᱰᱤᱡᱮ ᱟᱠᱚ ᱞᱟᱜᱽᱲᱮ ᱦᱚᱸᱠᱚ ᱰᱤᱡᱮ ᱞᱟᱜᱽᱲᱮ ᱮᱱᱮᱡᱟ ᱟᱠᱚ ᱞᱟᱥᱴ ᱨᱮ᱾ ᱯᱟᱨᱟᱡᱽ ᱟᱠᱟᱫ ᱧᱟᱢ ᱟᱠᱟᱫ᱾ ᱡᱟᱦᱟᱸ ᱯᱮᱲᱟ ᱠᱚ ᱱᱮᱣᱛᱟ ᱞᱮᱫ ᱠᱚᱣᱟ ᱡᱟᱦᱮᱨ ᱰᱟᱹᱝᱨᱤ ᱡᱤᱞ ᱡᱚᱢ ᱯᱮᱲᱟ, ᱡᱚᱛᱚ ᱦᱟᱱᱟ ᱩᱱᱠᱩ ᱪᱷᱟᱹᱛᱤᱠᱟᱜ ᱚᱱᱟ ᱰᱤᱡᱮ ᱞᱟᱜᱽᱲᱮ ᱴᱷᱮᱱ ᱠᱚ ᱪᱟᱞᱟᱣ ᱮᱱᱟ᱾ ᱩᱱᱠᱩ ᱯᱨᱟᱭᱤᱡᱽ ᱠᱚ ᱟᱹᱰᱤ ᱦᱮᱵᱤ ᱦᱮᱵᱤ ᱯᱨᱟᱭᱤᱡᱽ ᱦᱚᱸᱠᱚ ᱫᱚᱦᱚ ᱞᱮᱫᱼᱟ᱾ ᱯᱨᱟᱭᱤᱡᱽ ᱦᱚᱸᱠᱚ ᱫᱚᱦᱚ ᱞᱮᱫᱼᱟ ᱟᱨ ᱩᱱᱠᱩ ᱢᱮᱱ ᱦᱚᱸ ᱵᱟᱠᱚ ᱢᱮᱱ ᱞᱮᱫᱼᱟ, "ᱟᱯᱮ ᱰᱟᱹᱝᱨᱤ ᱡᱤᱞ ᱯᱮ ᱡᱚᱢ ᱟᱠᱟᱫ, ᱱᱚᱰᱮ ᱵᱟᱯᱮ ᱮᱱᱮᱡ ᱫᱟᱲᱮᱭᱟᱜᱼᱟ", ᱚᱱᱠᱟ ᱚᱵᱡᱮᱠᱥᱚᱱ ᱦᱚᱸ ᱵᱟᱝᱟ᱾ ᱤᱱᱟᱹ ᱦᱤᱞᱳᱜ ᱰᱨᱟᱢᱟ ᱛᱟᱦᱮᱸ ᱠᱟᱱ ᱫᱚ, ᱥᱟᱱᱛᱟᱲ ᱢᱟᱠᱚ ᱰᱨᱟᱢᱟᱭᱮᱫᱼᱟ ᱠᱚ, ᱟᱠᱚ ᱢᱟᱠᱚ ᱞᱟᱜᱽᱲᱮ ᱮᱱᱮᱡᱮᱜᱼᱟ ᱰᱤᱡᱮ ᱛᱮ᱾ ᱮᱱᱠᱷᱟᱱ ᱚᱠᱚᱭ ᱠᱚ ᱰᱨᱟᱢᱟ ᱵᱟᱠᱚ ᱧᱮᱞ ᱵᱟᱠᱚ ᱪᱟᱞᱟᱣ ᱞᱮᱱᱟ, ᱩᱱᱠᱩ ᱠᱚᱫᱚ ᱚᱸᱰᱮ ᱠᱚ ᱮᱱᱮᱡ ᱠᱟᱱ ᱛᱟᱦᱮᱱᱚᱜ᱾ ᱚᱱᱟ ᱩᱱᱠᱩ ᱡᱟᱦᱟᱸ ᱢᱟᱦᱟᱛᱚ ᱠᱚ ᱢᱮᱱᱟᱜ ᱠᱚᱣᱟ, ᱢᱩᱪᱤ ᱠᱚ, ᱪᱤᱞᱤ ᱠᱚ, ᱪᱷᱟᱹᱛᱤᱠ ᱠᱚ, ᱩᱱᱠᱩ ᱚᱱᱟ ᱫᱚᱠᱚ ᱚᱨᱜᱟᱱᱟᱭᱤᱡᱽ ᱞᱮᱫᱼᱟ, ᱰᱤᱥᱠᱳ ᱞᱟᱜᱽᱬᱮ᱾ ᱟᱨ ᱩᱱᱠᱩ ᱪᱷᱟᱹᱛᱤᱠ ᱚᱵᱚᱥᱥᱚ ᱱᱤᱱᱟᱹᱧ ᱠᱩᱥᱤᱭᱟᱫ ᱠᱚᱣᱟ, ᱜᱚᱱᱰᱚᱜᱳᱲ ᱵᱟᱠᱚ ᱜᱚᱱᱰᱚᱜᱳᱲ ᱞᱮᱫᱼᱟ᱾ ᱵᱟᱝᱠᱷᱟᱱ ᱱᱚᱰᱮ ᱡᱟᱦᱟᱸ ᱩᱱᱠᱩ ᱤᱭᱟᱹ ᱢᱮᱱᱟᱜ ᱠᱚᱣᱟ, ᱵᱤᱥᱥᱚ ᱦᱤᱱᱫᱩ ᱯᱚᱨᱤᱥᱚᱫᱽ, ᱜᱚᱨᱚᱠᱷᱚᱠ ᱡᱟᱦᱟᱸ ᱱᱟᱦᱟᱜ ᱠᱚ ᱧᱩᱛᱩᱢᱚᱜ ᱠᱟᱱᱟ ᱟᱠᱚᱛᱮ, ᱩᱱᱠᱩ ᱦᱚᱸᱠᱚ ᱠᱷᱚᱵᱚᱨ ᱫᱟᱲᱮᱭᱟᱫ ᱠᱚᱣᱟ ᱦᱩᱱᱟᱹᱝ, ᱱᱚᱣᱟ ᱡᱟᱭᱜᱟ ᱨᱮ, ᱟᱵᱚᱣᱟᱜ ᱯᱩᱡᱟᱹ ᱫᱤᱱ ᱡᱟᱭᱜᱟ ᱨᱮ ᱱᱩᱠᱩ ᱱᱚᱣᱟ ᱠᱚ ᱱᱚᱝᱠᱟᱭᱮᱫᱼᱟ, ᱦᱤᱡᱩᱜ ᱯᱮ᱾ ᱚᱱᱠᱟ ᱦᱚᱸᱠᱚ ᱤᱭᱟᱹ ᱫᱟᱲᱮᱭᱟᱜ ᱜᱮᱭᱟ, ᱠᱤᱱᱛᱩ ᱚᱱᱠᱟ ᱫᱚ ᱵᱟᱭ ᱦᱩᱭ ᱞᱮᱱᱟ᱾ ᱵᱮᱥ ᱛᱮᱜᱮ ᱦᱩᱭᱱᱟ᱾ ᱟᱵᱚ ᱵᱟᱵᱚᱱ ᱜᱷᱟᱴᱤ ᱮᱨᱤᱭᱟ ᱨᱮᱫᱚ ᱱᱤᱛᱚᱝ ᱵᱷᱳᱨ ᱱᱚᱣᱟ ᱯᱟᱨᱟᱵᱽ ᱫᱚ ᱚᱠᱚᱭ ᱦᱚᱸ ᱵᱟᱠᱚ ᱚᱵᱡᱮᱠᱥᱚᱱ ᱟᱠᱟᱫᱼᱟ ᱡᱮ ᱜᱳ ᱢᱟᱛᱟ, ᱟᱞᱮᱨᱮᱱ ᱜᱳ ᱢᱟᱛᱟ ᱟᱯᱮ ᱪᱮᱫᱟᱜ ᱯᱮ ᱡᱚᱢᱮᱫ ᱠᱚᱣᱟ, ᱵᱟᱝᱠᱷᱟᱱ ᱪᱮᱫᱟᱜ ᱯᱮ ᱜᱚᱡᱮᱫ ᱠᱚᱣᱟ, ᱪᱮᱫᱟᱜ ᱯᱮ ᱵᱚᱸᱜᱟᱭᱮᱫ ᱠᱚᱣᱟ, ᱛᱚ ᱚᱱᱠᱟ ᱦᱚᱸ ᱵᱟᱠᱚ ᱢᱮᱱ ᱟᱠᱟᱫᱼᱟ᱾ ᱟᱨ ᱪᱮᱫ ᱤᱧ ᱢᱮᱱᱟ, ᱯᱩᱨᱟᱹ ᱡᱟᱦᱮᱨ ᱰᱟᱹᱝᱨᱤ ᱱᱟᱦᱟᱜ ᱫᱷᱩᱢᱫᱷᱟᱢ ᱪᱟᱹᱞᱩᱜᱼᱟ, ᱜᱟᱯᱟ ᱠᱷᱚᱱ ᱮᱦᱚᱵᱚᱜ ᱠᱟᱱᱟ᱾ ᱟᱵᱚ ᱦᱚᱸᱠᱚ ᱱᱮᱣᱛᱟ ᱟᱠᱟᱫ ᱵᱚᱱᱟ, ᱟᱫᱚ ᱱᱟᱦᱟᱜ ᱱᱤᱭᱟᱹ ᱫᱷᱟᱣ ᱫᱚ ᱱᱟᱦᱟᱜ ᱵᱟᱵᱚᱱ ᱪᱟᱞᱟᱜ ᱠᱟᱱᱟ᱾ ᱯᱟᱞᱮᱱ ᱱᱟᱦᱟᱜ ᱤᱧ ᱢᱟᱨᱮ ᱜᱟᱛᱮ ᱠᱚ ᱥᱟᱶ ᱧᱮᱯᱮᱞ ᱞᱮᱠᱟ ᱱᱟᱦᱟᱜ ᱤᱧ ᱪᱟᱞᱟᱜ ᱜᱮᱭᱟ ᱯᱟᱞᱮᱱᱚᱜ᱾ ᱢᱚᱱᱮ ᱟᱠᱟᱫ ᱜᱮᱭᱟ ᱥᱟᱨ ᱫᱚ᱾ ᱚᱱᱟ ᱠᱷᱟᱹᱛᱤᱨ ᱚᱱᱠᱟ ᱪᱮᱫ ᱦᱚᱸ ᱪᱷᱩᱴᱤ ᱥᱤᱭᱟᱞ ᱢᱮᱱᱟᱜᱼᱟ ᱱᱟᱦᱟᱜ, ᱱᱚᱣᱟ ᱰᱤᱥᱮᱢᱵᱚᱨ ᱵᱷᱤᱛᱨᱤ ᱨᱮ ᱪᱟᱵᱟ ᱯᱟᱲᱟᱜᱼᱟ᱾ ᱟᱨ ᱪᱤᱠᱟᱹᱭᱟᱢ, ᱫᱟᱬᱟ ᱵᱟᱲᱟ ᱦᱩᱭᱩᱜᱼᱟ᱾ ᱟᱨ ᱤᱧ ᱫᱚ ᱚᱲᱟᱜ ᱤᱧ ᱦᱚᱨᱦᱚ ᱦᱟᱛᱟᱲᱟ᱾ ᱢᱟᱱᱮ ᱦᱟᱲᱟᱢ ᱠᱟᱹᱞᱩ ᱧᱚᱜᱚᱜ ᱟᱹᱧ᱾ ᱚᱠᱟ ᱠᱚᱨᱮ ᱪᱚᱝ ᱦᱟᱲᱟᱢ ᱠᱟᱹᱞᱩ ᱵᱟᱠᱷᱨᱟ ᱦᱚᱸ ᱯᱨᱟᱭᱤᱡᱽ ᱠᱚ ᱫᱚᱦᱚ ᱟᱠᱟᱫ ᱫᱚ᱾ ᱠᱚᱲᱟ ᱠᱟᱹᱞᱩ ᱵᱷᱤᱱᱟᱹ, ᱦᱟᱲᱟᱢ ᱠᱟᱹᱞᱩ ᱵᱷᱤᱱᱟᱹ᱾ ᱮᱱᱨᱮᱦᱚᱸ ᱠᱚᱲᱟ ᱦᱟᱸᱜ ᱪᱮᱫ ᱞᱟᱹᱜᱤᱫ ᱩᱱᱟᱹᱜ ᱯᱨᱟᱭᱤᱡᱽ ᱵᱟᱠᱚ ᱫᱚᱦᱚᱭᱟ? ᱪᱮᱫ ᱠᱚ ᱫᱚᱦᱚ ᱧᱚᱜ ᱠᱮᱫ ᱜᱮᱭᱟ ᱠᱚ ᱚᱱᱠᱟ? ᱠᱚᱲᱟ ᱫᱚᱠᱚ ᱪᱟᱞᱟᱠ ᱜᱮᱫᱚ, ᱟᱯᱮ ᱠᱩᱲᱤ ᱜᱮᱥᱮ ᱮᱱᱛᱮ ᱤᱭᱟᱹ ᱫᱩᱸᱫᱷᱤ ᱜᱮᱭᱟ᱾ ᱜᱚᱴᱟ ᱧᱤᱫᱟᱹ ᱯᱨᱟᱭᱤᱡᱽ ᱨᱮᱦᱚᱸ ᱚᱸᱰᱮ ᱨᱮᱯᱮᱡ ᱞᱮᱠᱟ ᱦᱚᱲ᱾ ᱜᱚᱴᱟ ᱧᱤᱫᱟᱹ ᱞᱮ ᱟᱸᱜᱟᱭᱟ ᱵᱟᱝ? ᱟᱯᱮ ᱞᱟᱹᱜᱤᱫ ᱫᱚᱠᱚ ᱰᱷᱮᱨ ᱜᱮᱭᱟ᱾ ᱟᱨ ᱟᱯᱮ ᱜᱮ ᱱᱟᱦᱟᱜ ᱠᱩᱲᱤ ᱜᱮ ᱱᱟᱦᱟᱜ ᱟᱴᱨᱟᱠᱥᱚᱱ ᱢᱟ᱾ ᱵᱟᱠᱷᱟᱱ ᱦᱟᱸᱜ᱾ ᱠᱩᱲᱤ ᱵᱟᱝᱠᱷᱟᱱ ᱪᱮ ᱠᱚᱲᱟ ᱚᱸᱰᱮ ᱟᱠᱷᱲᱟᱭ ᱜᱚᱢᱦᱮᱲ ᱫᱟᱲᱮᱭᱟᱜᱼᱟ? ᱵᱟᱭ ᱜᱚᱢᱦᱮᱲ ᱫᱟᱲᱮᱭᱟᱜᱼᱟ᱾ ᱟᱫᱚ ᱮᱱᱦᱚᱸ ᱠᱚᱲᱟ ᱦᱟᱸᱜ ᱦᱚᱸᱠᱚ ᱫᱚᱦᱚ ᱡᱚᱜ ᱵᱟ, ᱤᱱᱟᱹ ᱫᱚ ᱤᱱᱟᱹ ᱥᱟᱶᱛᱮ ᱟᱠᱚ ᱦᱚᱸ᱾ ᱤᱱᱟᱹ ᱢᱤᱫ ᱫᱤᱱ ᱨᱮᱜᱮ ᱛᱚ ᱟᱹᱰᱤ ᱜᱟᱱ ᱡᱟᱭᱜᱟ ᱨᱮ ᱦᱩᱭᱩᱜ ᱠᱟᱱᱟ᱾ ᱩᱱᱠᱩ ᱨᱩᱨᱩ ᱠᱚᱦᱚᱸ ᱞᱟᱥᱴ ᱨᱮᱠᱚ ᱥᱚᱴᱮᱡᱚᱜ ᱠᱟᱱ ᱫᱚ᱾ ᱢᱤᱫ ᱫᱷᱟᱣ ᱨᱮᱜᱮ ᱯᱮᱭᱟ ᱯᱩᱱᱭᱟ ᱟᱹᱛᱩ ᱨᱮ ᱠᱚᱞ ᱠᱚ ᱧᱟᱢᱟ᱾ ᱱᱚᱣᱟ ᱤᱫᱤ ᱛᱮ ᱯᱟᱞᱮᱱ ᱱᱮᱛᱟᱨ ᱫᱚ ᱩᱱᱟᱹᱜ ᱨᱟᱹᱥᱠᱟᱹ ᱵᱩᱡᱷᱟᱹᱜ ᱠᱟᱱᱟ, ᱦᱮᱸ ᱪᱮ? ᱪᱮᱫ? ᱟᱨ ᱚᱱᱟ ᱫᱚᱥᱚᱱ ᱠᱚ᱾ ᱩᱱᱫᱤᱱ ᱢᱟ ᱩᱱᱟᱹᱜ ᱨᱟᱹᱥᱠᱟᱹ, ᱦᱮᱸ? 5 ᱥᱮᱨᱢᱟ ᱨᱮ ᱢᱤᱫ ᱫᱷᱟᱣ ᱦᱩᱭᱩᱜ ᱠᱟᱱᱟ, ᱮᱱᱠᱷᱟᱱ ᱠᱟᱞᱮᱠᱥᱚᱱ ᱰᱷᱮᱨ ᱜᱮ ᱦᱩᱭᱩᱜᱼᱟ ᱪᱮ? ᱚᱠᱟ ᱢᱤᱢᱤᱫᱴᱮᱱ ᱟᱹᱛᱩ ᱨᱮᱫᱚ ᱪᱮᱫ ᱦᱚᱸ ᱵᱟᱭ ᱦᱩᱭᱩᱜᱼᱟ, ᱡᱟᱦᱟᱸ 5 ᱥᱮᱨᱢᱟ ᱨᱮ ᱢᱤᱫ ᱫᱷᱟᱣ᱾ ᱦᱳᱭ᱾ ᱮᱱᱠᱷᱟᱱ ᱚᱲᱟᱜ ᱯᱨᱚᱛᱤ ᱡᱩᱫᱤ 1000 ᱴᱟᱠᱟ ᱠᱟᱛᱮᱱ ᱠᱚ ᱠᱟᱞᱮᱠᱥᱚᱱᱟ, ᱮᱱᱠᱷᱟᱱ ᱟᱹᱰᱤ ᱜᱟᱱ ᱦᱩᱭᱩᱜ ᱠᱟᱱᱟ ᱛᱟᱠᱚ᱾ ᱮᱱᱠᱷᱟᱱ ᱵᱚᱲᱦᱮ ᱦᱮᱵᱤ ᱦᱮᱵᱤ ᱯᱨᱟᱭᱤᱡᱽ ᱮ ᱫᱚᱦᱚᱭᱟ᱾ ᱵᱟᱝᱟ, ᱩᱱᱫᱤᱱ ᱢᱟᱲᱟᱝ ᱫᱷᱟᱨᱟ ᱛᱟᱦᱮᱱᱚᱜ, ᱥᱮᱫᱟᱭ ᱥᱮᱫᱟᱭ᱾ ᱥᱮᱫᱟᱭ ᱫᱚ ᱛᱩᱢᱫᱟᱜ ᱨᱩᱨᱩ ᱠᱚᱦᱚᱸ ᱥᱟᱸᱜᱮ ᱠᱚ ᱛᱟᱦᱮᱸ ᱠᱟᱱᱟ᱾ ᱟᱨ ᱱᱮᱛᱟᱨ ᱛᱩᱢᱫᱟᱜ ᱨᱩ ᱠᱚ ᱚᱠᱟᱨᱮ ᱢᱮᱱᱟᱜ ᱠᱚᱣᱟ? ᱱᱤᱛᱚᱜ ᱢᱟ ᱡᱚᱛᱚ ᱠᱚ ᱰᱤᱡᱮᱭᱮᱫ᱾ ᱦᱮᱸ, ᱟᱯᱮ ᱟᱹᱛᱩ ᱵᱚᱱ ᱪᱟᱞᱟᱣ ᱞᱮᱱᱟ ᱥᱚᱨᱦᱟᱭ ᱨᱮ, ᱛᱩᱢᱫᱟᱜ ᱨᱩ ᱜᱮ ᱵᱟᱹᱧ ᱟᱸᱡᱚᱢ ᱞᱮᱫᱼᱟ᱾ ᱟᱫᱚ ᱦᱟᱲᱟᱢ ᱦᱚᱲ ᱠᱚᱢᱟ ᱱᱤᱛᱚᱜ ᱢᱟ ᱵᱟᱹᱱᱩᱜ ᱟᱠᱟᱫ ᱠᱚᱣᱟ᱾ ᱦᱟᱲᱟᱢ ᱦᱚᱲ ᱵᱟᱹᱱᱩᱜ ᱠᱚ ᱨᱮᱦᱚᱸ᱾ ᱟᱨ ᱠᱚᱲᱟ ᱦᱚᱲ ᱢᱟ ᱵᱟᱠᱚ ᱪᱮᱫ ᱫᱟᱲᱮ ᱟᱠᱟᱫ ᱫᱚ᱾ ᱦᱮᱸ᱾ ᱠᱚᱲᱟ ᱦᱚᱲ ᱢᱟ ᱵᱟᱠᱚ ᱪᱮᱫ ᱟᱠᱟᱫ ᱫᱚ᱾ ᱚᱠᱚᱭ ᱛᱤᱱᱟᱹᱜ ᱵᱟᱨ ᱯᱮ ᱦᱚᱲ ᱜᱟᱱ ᱠᱚ ᱪᱮᱫ ᱧᱚᱜ ᱟᱠᱟᱫ ᱯᱟᱞᱮᱱᱚᱜ, ᱪᱮᱫ ᱫᱚ ᱤᱱᱠᱟᱹ ᱠᱟᱹᱢᱤ ᱛᱚᱨᱟᱜ ᱞᱮᱠᱟ ᱫᱚ᱾ ᱦᱳᱭ, ᱚᱱᱟ ᱠᱟᱹᱢᱤ ᱛᱚᱨᱟᱜ ᱞᱮᱠᱟ ᱜᱮᱠᱚ ᱨᱩᱭᱟ ᱩᱱ ᱡᱚᱦᱚᱜ ᱢᱟ᱾ ᱚᱱᱟ ᱜᱟᱹᱭ ᱫᱟᱬᱟ ᱠᱚ ᱦᱩᱭᱮᱱᱟ, ᱛᱟᱨᱯᱚᱨᱮ ᱫᱷᱟᱣᱟ ᱯᱮᱴᱮᱨ ᱠᱚ ᱦᱩᱭᱮᱱᱟ, ᱚᱱᱟ ᱠᱚᱨᱮ ᱢᱟ ᱛᱩᱢᱫᱟᱜ ᱢᱟᱢ ᱨᱩ ᱧᱚᱜ ᱜᱮᱭᱟ ᱪᱮ᱾ ᱟᱨ ᱵᱟᱝᱠᱷᱟᱱ ᱫᱚ ᱚᱱᱟ ᱠᱚᱦᱚᱸ ᱡᱚᱛᱚ ᱠᱚ ᱢᱟᱞᱚᱴ ᱠᱟᱫᱟ᱾ ᱦᱮᱸ? ᱢᱟᱞᱚᱴ ᱠᱟᱫᱟ ᱠᱚ᱾ ᱟᱨ ᱵᱟᱝᱠᱷᱟᱱ ᱫᱚ ᱚᱱᱮ ᱪᱤᱱᱦᱟᱹ ᱟᱠᱚ ᱫᱚᱠᱚ ᱱᱚᱰᱮ ᱠᱷᱩᱱᱴᱤ ᱵᱤᱫ ᱢᱮ ᱱᱟᱦᱟᱜ᱾ ᱩᱱ ᱡᱚᱦᱚᱜ ᱦᱚᱸ ᱛᱩᱢᱫᱟᱜ ᱠᱚ ᱨᱩ ᱧᱚᱜᱟ᱾ ᱟᱯᱮ ᱟᱹᱛᱩ ᱨᱮᱢᱟ ᱪᱮᱫ ᱦᱚᱸ ᱵᱟᱭ ᱦᱩᱭ ᱞᱮᱱ ᱫᱚ, ᱤᱧ ᱢᱟ ᱦᱟᱱᱟ ᱠᱚᱲᱟ ᱫᱷᱟᱨᱟ ᱡᱚᱢ ᱠᱟᱜᱼᱟ᱾ ᱱᱟᱹᱭᱦᱟᱹᱨ ᱨᱮ ᱵᱟᱝ? ᱱᱟᱹᱭᱦᱟᱹᱨ ᱨᱮ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ ᱛᱮᱦᱮᱧᱟᱜ ᱵᱷᱤᱰᱤᱭᱳ᱾ ᱟᱯᱮ ᱠᱚ ᱥᱟᱞᱟᱜ ᱧᱮᱯᱮᱞ ᱞᱟᱹᱜᱤᱫ ᱛᱮ᱾ ᱫᱤᱱ ᱜᱮᱢ ᱢᱮᱱ ᱠᱮᱫᱟ, ᱟᱯᱮ ᱠᱚ ᱥᱟᱶ ᱧᱮᱯᱮᱞ ᱞᱟᱹᱜᱤᱫ ᱛᱮ᱾ ᱟᱫᱚ ᱦᱳᱭ, ᱚᱱᱠᱟ ᱵᱟᱠᱷᱟᱱ ᱫᱤᱱ ᱢᱟ ᱵᱟᱞᱟᱝ ᱟᱹᱜᱩ ᱫᱟᱲᱮᱭᱟᱜ ᱠᱟᱱ ᱫᱚ᱾ ᱫᱤᱱ ᱵᱷᱤᱰᱤᱭᱳ ᱦᱤᱡᱩᱜ ᱜᱮᱫᱚ, ᱚᱱᱟ ᱤᱱᱴᱟᱨᱮᱥᱴ ᱩᱱᱟᱹᱜ ᱵᱟᱭ ᱦᱤᱡᱩᱜ ᱠᱟᱱᱟ ᱵᱷᱤᱰᱤᱭᱳ ᱵᱮᱱᱟᱣ ᱨᱮ᱾ ᱢᱮᱱᱠᱷᱟᱱ ᱱᱤᱭᱟᱹ ᱫᱚ ᱠᱟᱹᱴᱤᱡ ᱢᱚᱱᱮ ᱧᱚᱜᱟᱢ ᱵᱟᱝ, ᱤᱱᱟᱹᱜ ᱫᱤᱱ ᱠᱷᱚᱱᱟᱜ ᱵᱟᱞᱟᱝ ᱧᱮᱯᱮᱞ ᱧᱚᱜ ᱠᱟᱱᱟ ᱦᱟᱯᱮ᱾ ᱵᱷᱤᱰᱤᱭᱳ ᱵᱮᱱᱟᱣ ᱨᱮ ᱩᱱᱟᱹᱜ ᱢᱚᱱᱮ ᱵᱟᱭ ᱞᱟᱜᱟᱜ ᱠᱟᱱᱟ᱾ ᱟᱫᱚ ᱱᱚᱜᱼᱚᱭ ᱱᱚᱝᱠᱟ ᱡᱟᱦᱟᱸ ᱛᱤᱥ ᱡᱟᱦᱟᱸ ᱛᱤᱥ ᱵᱮᱱᱟᱣ ᱵᱟᱲᱟ ᱦᱩᱭᱩᱜ ᱠᱟᱱᱟ, ᱟᱯᱮ ᱠᱚᱣᱟᱜ ᱜᱚᱲᱚ ᱥᱚᱯᱚᱦᱚᱫ ᱛᱷᱩᱢ ᱫᱟᱲᱮ ᱛᱮ ᱱᱚᱝᱠᱟ ᱜᱮ ᱱᱟᱦᱟᱜ ᱛᱟᱞᱟᱨᱮ ᱛᱟᱞᱟ ᱨᱮᱞᱤᱧ ᱛᱚᱸᱜᱮ ᱤᱫᱤᱭᱮᱫ ᱜᱮᱭᱟ᱾ ᱚᱱᱟ ᱛᱚᱸᱜᱮ ᱞᱮᱠᱟ ᱜᱮ ᱱᱟᱦᱟᱜ ᱤᱧ ᱢᱮᱱᱮᱫ ᱟᱯᱮ ᱠᱚ ᱞᱟᱹᱜᱤᱫ ᱛᱮ᱾ ᱦᱳᱭ᱾ ᱧᱮᱯᱮᱞ ᱞᱟᱹᱜᱤᱫ ᱚᱱᱠᱟ᱾ ᱟᱨ ᱪᱮᱫ ᱞᱟᱝ ᱢᱮᱱᱟ? ᱱᱚᱰᱮ ᱜᱮ ᱢᱩᱪᱟᱹᱫ ᱠᱟᱜ ᱱᱚᱰᱮ ᱜᱮ ᱢᱩᱪᱟᱹᱫ ᱦᱩᱭᱩᱜᱼᱟ᱾ ᱟᱹᱰᱤ ᱡᱤᱞᱤᱧᱚᱜ ᱠᱟᱱᱟ ᱵᱷᱤᱰᱤᱭᱳ᱾ ᱟᱨ ᱱᱚᱝᱠᱟ ᱜᱮ ᱛᱟᱵᱚᱱ ᱥᱟᱯᱳᱨᱴ ᱮᱢᱚᱜ ᱯᱮ᱾ ᱡᱟᱦᱟᱸ ᱛᱤᱱᱟᱹᱜ ᱜᱮ ᱱᱟᱣᱟ ᱱᱟᱣᱟ ᱜᱚᱢᱠᱮ ᱠᱚ ᱱᱚᱣᱟ ᱵᱷᱤᱰᱤᱭᱳ ᱯᱮ ᱧᱮᱞᱮᱜᱼᱟ, ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ᱾ ᱟᱵᱚᱣᱟᱜ ᱪᱮᱱᱮᱞ ᱠᱟᱱᱟ᱾ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ ᱛᱟᱵᱚᱱ, ᱥᱟᱹᱜᱩᱱ ᱧᱤᱫᱟᱹ ᱮᱰᱵᱷᱟᱱᱥ᱾